ᱟᱨ ᱱᱚᱜᱼᱚᱭ ᱛᱮᱦᱮᱧ ᱫᱚ ᱯᱩᱨᱟᱹ ᱟᱹᱰᱤ ᱥᱤᱵᱤᱞ ᱜᱮᱞᱮ ᱩᱛᱩᱭᱮᱫᱼᱟ ᱵᱤᱞᱤ᱾ ᱱᱚᱜᱼᱚᱭ ᱩᱛᱩᱭᱮᱫ ᱛᱟᱞᱮᱭᱟ ᱱᱚᱛᱮ ᱨᱮ᱾ ᱛᱚ ᱡᱚᱦᱟᱨ ᱜᱮ ᱥᱟᱱᱟᱢ ᱠᱚ᱾ ᱛᱚ ᱪᱮᱫ ᱞᱮᱠᱟ ᱢᱮᱱᱟᱜ ᱯᱮᱭᱟ? ᱛᱚ ᱟᱥᱟ ᱤᱧ ᱱᱟᱯᱟᱭ ᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱯᱩᱨᱟᱹ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱟᱨ ᱛᱮᱦᱮᱧ ᱠᱟᱱᱟ 19 ᱯᱷᱮᱵᱽᱨᱩᱣᱟᱨᱤ, ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 9:30 ᱵᱟᱡᱮ᱾ ᱟᱨ ᱱᱤᱛᱚᱜ ᱜᱮ ᱫᱟᱹᱛᱟᱹᱱᱤ ᱯᱷᱨᱮᱥ ᱵᱟᱲᱟ ᱠᱚᱫᱚ ᱦᱩᱭ ᱟᱠᱟᱱᱟ᱾ ᱟᱨ ᱱᱤᱛᱚᱜ ᱵᱮᱴᱟ ᱵᱷᱩᱞᱟᱹᱣ ᱠᱟᱹᱱᱟᱹᱧ ᱤᱧ ᱫᱚ᱾ ᱵᱟᱭ ᱧᱮᱞᱚᱜ ᱠᱟᱱᱟ᱾ ᱱᱚᱛᱮ ᱨᱮ ᱢᱮᱱᱟᱭᱟ᱾ ᱮᱭ, ᱮ ᱵᱮᱴᱟ᱾ ᱯᱩᱨᱟᱹ ᱪᱮᱨᱮᱡᱚᱜ ᱠᱟᱱᱟ ᱥᱮ ᱱᱮᱛᱟᱨ ᱫᱚ, ᱡᱟᱦᱟᱸᱭ ᱜᱮ ᱦᱚᱲ ᱠᱚ ᱧᱮᱞᱮᱫ ᱠᱚᱣᱟ ᱞᱟᱸᱫᱟ ᱵᱟᱲᱟᱭᱮᱫᱼᱟ᱾ ᱳᱭ᱾ ᱦᱳᱭ ᱟᱢ᱾ ᱟᱨ ᱵᱟᱹᱦᱩ ᱫᱚ ᱱᱚᱛᱮ ᱨᱮ ᱩᱛᱩᱭ ᱪᱚᱸᱫᱟ ᱟᱠᱟᱜᱼᱟ᱾ ᱠᱩᱸᱫᱽᱨᱤ ᱵᱷᱟᱡᱟᱭᱮᱫᱼᱟ ᱛᱮᱦᱮᱧ ᱫᱚ, ᱠᱩᱸᱫᱽᱨᱤ ᱵᱷᱟᱡᱟ ᱱᱚᱜᱼᱚ ᱱᱚᱛᱮ ᱨᱮ ᱜᱮᱫ ᱨᱮᱰᱤ ᱟᱠᱟᱜᱼᱟᱭ᱾ ᱟᱨ ᱦᱟᱱᱛᱮ ᱨᱮ ᱪᱮᱞᱟᱝ ᱠᱚᱭ ᱪᱚᱸᱫᱟ ᱟᱠᱟᱜᱼᱟᱭ, ᱢᱟᱹᱨᱤᱪ ᱠᱚᱭ ᱜᱮᱫᱮᱜᱼᱟ ᱱᱤᱛᱚᱜ ᱫᱚ᱾ ᱦᱮᱸ? ᱟᱨ ᱱᱩᱱᱟᱹᱜ ᱡᱷᱟᱹᱞ ᱨᱮᱢ ᱫᱚᱦᱚ ᱟᱠᱟᱫ ᱫᱚ, ᱥᱩᱨ ᱨᱮ ᱵᱟᱢ ᱫᱚᱦᱚ ᱟᱠᱟᱫᱼᱟ᱾ ᱟᱨ ᱵᱮᱴᱟ ᱱᱚᱛᱮ ᱨᱮ ᱯᱩᱨᱟᱹ ᱢᱚᱥᱛᱤ ᱨᱮ ᱢᱮᱱᱟᱭᱟ, ᱠᱷᱮᱞ ᱠᱟᱱᱟᱭ᱾ ᱳᱭ, ᱳᱭ ᱵᱮᱴᱟ, ᱳᱭ, ᱳᱭ, ᱳᱭ᱾ ᱟᱢ ᱫᱚ ᱪᱮᱫ ᱠᱚ ᱪᱤᱠᱟᱹ ᱵᱟᱲᱟᱭᱮᱫ ᱟᱢ? ᱮ, ᱳᱭ, ᱳᱭ᱾ ᱯᱩᱨᱟᱹ ᱧᱮᱧᱮᱞ ᱠᱟᱱᱟᱭ ᱥᱮ ᱱᱤᱛᱚᱜ ᱫᱚ, ᱡᱟᱦᱟᱸᱭ ᱜᱮ ᱧᱮᱞᱮᱫ ᱠᱚᱣᱟᱭ ᱞᱟᱸᱫᱟ ᱟᱠᱚ ᱠᱟᱱᱟᱭ᱾ ᱟᱨ ᱠᱟᱹᱴᱤᱡ ᱠᱚ ᱨᱚᱲ ᱧᱚᱜ ᱟᱭ ᱠᱷᱟᱱ ᱫᱚ ᱯᱩᱨᱟᱹ ᱞᱟᱸᱫᱟᱭᱮᱫᱼᱟᱭ, ᱡᱳᱨ ᱡᱳᱨ ᱞᱟᱸᱫᱟᱭᱮᱫᱼᱟᱭ ᱱᱤᱛᱚᱜ ᱫᱚ᱾ ᱳ, ᱟᱨᱚ ᱦᱚᱦᱚᱭᱮᱫᱼᱟᱭ᱾ ᱳ᱾ ᱳ᱾ ᱟᱨ ᱱᱤᱛᱚᱜ ᱜᱮ ᱟᱭᱳ ᱛᱟᱹᱠᱤᱱ ᱠᱤᱱ ᱵᱷᱤᱰᱤᱭᱳ ᱠᱚᱞ ᱞᱮᱫ ᱛᱟᱦᱮᱱᱟ, ᱵᱮᱴᱟ ᱠᱤᱱ ᱩᱭᱦᱟᱹᱨᱮ ᱠᱟᱱᱟ, ᱟᱫᱚ ᱠᱟᱛᱷᱟ ᱦᱚᱪᱚ ᱠᱮᱫ ᱠᱤᱱᱟᱹᱧ᱾ ᱛᱚ ᱯᱷᱟᱭᱱᱟᱞᱤ ᱫᱟᱠᱟ ᱠᱚᱫᱚ ᱡᱚᱢ ᱦᱩᱭᱱᱟ ᱱᱤᱛᱚᱜ ᱜᱮ ᱢᱤᱫ ᱜᱷᱟᱹᱲᱤᱡ ᱢᱟᱲᱟᱝ ᱜᱮ᱾ ᱟᱨ ᱱᱤᱛᱚᱜ ᱱᱚᱛᱮ ᱨᱮ ᱵᱟᱹᱦᱩ ᱛᱟᱹᱠᱤᱱ ᱠᱤᱱ ᱪᱷᱩᱴᱟᱹᱣ ᱟᱠᱟᱱᱟ ᱠᱤᱱ, ᱜᱩᱦᱩᱢ ᱠᱤᱱ ᱥᱟᱯᱷᱟᱭᱮᱫᱼᱟ ᱠᱤᱱ᱾ ᱵᱤᱴᱤ ᱦᱚᱸ ᱯᱩᱨᱟᱹ ᱪᱷᱩᱴᱟᱹᱣ ᱟᱠᱟᱱᱟᱭ᱾ ᱟᱹᱲᱤᱥ ᱟᱹᱲᱤᱥ ᱛᱮ᱾ ᱟᱹᱲᱤᱥ ᱟᱹᱲᱤᱥ ᱛᱮ ᱪᱷᱩᱴᱟᱹᱣ ᱟᱠᱟᱱᱟ ᱱᱩᱭ ᱫᱚ᱾ ᱦᱳᱭ, ᱤᱧ ᱜᱚᱲᱚ ᱟᱹᱢᱟᱹᱧ, ᱟᱢ ᱪᱷᱩᱴᱟᱹᱜ ᱢᱮ᱾ ᱟᱢ ᱫᱚᱢ ᱫᱩᱲᱩᱵ ᱠᱚᱜᱼᱟ᱾ ᱟᱫᱚ ᱵᱟᱹᱧ ᱫᱩᱲᱩᱵ ᱠᱚᱜᱼᱟ᱾ ᱛᱚ ᱱᱚᱣᱟ ᱜᱩᱦᱩᱢ ᱫᱚ ᱰᱤᱞᱟᱨ ᱨᱮᱱᱟᱜ ᱜᱩᱦᱩᱢ ᱠᱟᱱᱟ᱾ ᱛᱚ ᱟᱹᱰᱤ ᱫᱤᱱ ᱨᱮᱜᱮ ᱟᱹᱜᱩ ᱞᱮᱫ ᱛᱟᱦᱮᱱᱟᱞᱮ, ᱟᱫᱚ ᱵᱟᱞᱮ ᱥᱟᱯᱷᱟ ᱟᱠᱟᱫ ᱛᱟᱦᱮᱱᱟ᱾ ᱛᱚ ᱰᱤᱞᱟᱨ ᱨᱮᱱᱟᱜ ᱜᱩᱦᱩᱢ ᱢᱟ ᱠᱟᱹᱡ ᱚᱸᱡᱽᱨᱟ ᱚᱸᱡᱽᱨᱟ ᱧᱚᱜ ᱛᱟᱦᱮᱱ ᱜᱮᱭᱟ ᱥᱮ᱾ ᱱᱚᱜᱼᱚᱭ ᱛᱤᱱᱟᱹᱜ ᱰᱷᱮᱨ ᱫᱷᱩᱲᱤ ᱚᱰᱚᱠ ᱠᱟᱱᱟ, ᱜᱩᱸᱰᱟᱹ ᱜᱩᱸᱰᱟᱹ᱾ ᱩᱱᱠᱩ ᱪᱤᱞᱤ ᱠᱚᱪᱚ ᱢᱮᱱᱟᱜ ᱠᱚᱣᱟ᱾ ᱚᱱᱮ ᱦᱤᱲᱤᱡᱟᱢ᱾ ᱦᱮᱸ᱾ ᱵᱤᱴᱤ ᱫᱚ ᱥᱮ ᱤᱭᱟᱹ ᱨᱟᱢᱟ ᱜᱮᱫ ᱟᱹᱜᱩᱭ ᱢᱮ, ᱨᱟᱢᱟᱧ ᱜᱮᱫ ᱛᱟᱢᱟ ᱫᱚ᱾ ᱦᱚᱸ, ᱟᱢᱤᱧ ᱜᱮᱫ ᱠᱟᱢᱟ᱾ ᱢᱟ ᱚᱠᱟᱨᱮ? ᱢᱟ ᱱᱚᱣᱟ ᱜᱤᱰᱤ ᱞᱮᱢ᱾ ᱛᱚ ᱱᱚᱜᱼᱚᱭ ᱱᱤᱛᱚᱜ ᱜᱮ ᱩᱢ ᱯᱷᱨᱮᱥ ᱵᱟᱲᱟ ᱠᱚᱫᱚ ᱦᱩᱭᱮᱱᱟ, ᱟᱨ ᱱᱤᱛᱚᱜ ᱚᱠᱛᱚ ᱦᱩᱭᱩᱜ ᱠᱟᱱᱟ ᱛᱤᱠᱤᱱ ᱨᱮᱱᱟᱜ 2 ᱵᱟᱡᱮ, ᱟᱨ ᱛᱤᱠᱤᱱ ᱫᱟᱠᱟ ᱠᱚᱫᱚ ᱟᱹᱣᱨᱤ ᱡᱚᱢ ᱦᱩᱭᱩᱜᱼᱟ᱾ ᱛᱚ ᱱᱤᱛᱚᱜ ᱫᱟᱠᱟ ᱡᱚᱢ ᱦᱩᱭᱩᱜ ᱞᱟᱹᱜᱤᱫ ᱱᱟᱦᱟᱜ ᱩᱢ ᱯᱷᱨᱮᱥ ᱵᱟᱲᱟ ᱠᱟᱛᱮᱫ᱾ ᱟᱨ ᱱᱚᱛᱮ ᱨᱮ ᱵᱟᱹᱦᱩ ᱫᱚ ᱱᱚᱜᱼᱚᱭ ᱡᱚᱢᱮ ᱪᱷᱩᱴᱟᱹᱣ ᱮᱱᱟᱭ, ᱟᱨ ᱱᱚᱛᱮ ᱨᱮ ᱤᱧ ᱵᱟᱠᱷᱨᱟ ᱱᱚᱜᱼᱚᱭ ᱞᱩ ᱠᱟᱜᱼᱟᱭ ᱦᱟᱸᱜ᱾ ᱛᱮᱦᱮᱧ ᱢᱮᱱᱟᱜᱼᱟ ᱠᱩᱸᱫᱽᱨᱤ ᱵᱷᱟᱡᱟ ᱞᱮ ᱩᱛᱩ ᱟᱠᱟᱜᱼᱟ᱾ ᱪᱮᱫ ᱮᱢ ᱪᱤᱠᱟᱹᱭ ᱞᱟᱹᱜᱤᱫ? ᱱᱚᱣᱟ ᱠᱚ ᱟᱹᱰᱤ ᱡᱳᱨᱮᱢ ᱥᱩᱨ ᱡᱚᱝ ᱟᱱ ᱫᱚ᱾ ᱱᱚᱣᱟ ᱨᱮᱧ ᱵᱮᱱᱟᱣ ᱞᱟᱹᱜᱤᱫ ᱱᱟ, ᱯᱚᱠᱚᱲᱤᱧ ᱵᱮᱱᱟᱣ ᱞᱟᱹᱜᱤᱫ ᱱᱟ᱾ ᱯᱚᱠᱚᱲᱤ? ᱯᱚᱠᱚᱲᱤ᱾ ᱟᱨ ᱱᱚᱜᱼᱚᱭ ᱱᱚᱰᱮ ᱢᱮᱱᱟᱜ ᱛᱤᱧᱟᱹ ᱥᱟᱢᱟᱱ᱾ ᱢᱟᱱᱮ ᱱᱚᱣᱟ ᱫᱚ, ᱱᱚᱣᱟ ᱪᱮᱫ ᱠᱟᱱᱟ? ᱱᱚᱣᱟ ᱯᱟᱣᱨᱩᱴᱤ ᱠᱟᱱᱟ᱾ ᱛᱚ ᱱᱚᱣᱟ ᱛᱮᱫᱚ ᱦᱟᱸᱜ ᱵᱨᱮᱰ ᱵᱮᱱᱟᱣ ᱦᱩᱭᱩᱜᱼᱟ, ᱵᱨᱮᱰ ᱪᱚᱯ᱾ ᱟᱨ ᱱᱚᱰᱮ ᱢᱮᱱᱟᱜᱼᱟ ᱱᱚᱜᱼᱚᱭ ᱫᱷᱩᱱᱤᱭᱟᱹ ᱯᱟᱛᱟ᱾ ᱛᱚ ᱱᱚᱣᱟ ᱛᱮᱫᱚ ᱦᱟᱸᱜ ᱯᱚᱠᱚᱲᱤ ᱵᱮᱱᱟᱣ ᱦᱩᱭᱩᱜ ᱞᱟᱹᱜᱤᱫ, ᱯᱚᱠᱚᱲᱤ ᱢᱮᱥᱟ ᱦᱩᱭᱩᱜᱼᱟ ᱱᱚᱣᱟ ᱨᱮ᱾ ᱟᱨ ᱱᱚᱛᱮ ᱨᱮ ᱢᱮᱱᱟᱜᱼᱟ ᱯᱮᱸᱭᱟᱡᱽ ᱛᱤᱧ᱾ ᱟᱨ ᱱᱚᱛᱮ ᱨᱮ ᱟᱹᱰᱤ ᱜᱟᱱ ᱥᱟᱢᱟᱱ ᱢᱮᱱᱟᱜᱼᱟ᱾ ᱱᱚᱣᱟ ᱢᱮᱱᱟᱜᱼᱟ ᱴᱷᱚᱝᱞᱟ᱾ ᱴᱷᱚᱝᱞᱟ᱾ ᱱᱚᱣᱟ ᱨᱮ ᱢᱟᱱᱮ ᱵᱤᱡᱽᱱᱮᱥ ᱤᱧ ᱠᱷᱩᱞᱟᱹᱣ ᱞᱟᱹᱜᱤᱫ ᱱᱟ᱾ ᱫᱚᱠᱟᱱ᱾ ᱛᱮᱦᱮᱧ ᱵᱩᱫᱷᱵᱟᱨ ᱠᱟᱱᱟ᱾ ᱛᱚ ᱵᱩᱫᱷᱵᱟᱨ ᱠᱮ ᱵᱩᱫᱷᱵᱟᱨ ᱟᱞᱮ ᱟᱹᱛᱩ ᱨᱮ ᱦᱟᱴ ᱦᱩᱭᱩᱜ ᱞᱟᱹᱜᱤᱫ ᱱᱟ᱾ ᱦᱩᱭᱩᱜ ᱞᱟᱹᱜᱤᱫ ᱫᱚ ᱵᱟᱝ, ᱦᱩᱭᱩᱜ ᱠᱟᱱᱟ᱾ ᱛᱚ ᱱᱚᱣᱟ ᱢᱮᱥᱟ ᱯᱮᱭᱟ ᱵᱩᱫᱷᱵᱟᱨ ᱦᱩᱭ ᱠᱟᱱᱟ ᱦᱟᱸᱜ᱾ ᱯᱮᱭᱟ ᱦᱟᱴ᱾ ᱦᱳᱭ, ᱱᱚᱣᱟ ᱢᱮᱥᱟ, ᱛᱮᱦᱮᱧ ᱢᱮᱥᱟ ᱯᱮᱭᱟ ᱦᱟᱴ ᱦᱩᱭᱩᱜ ᱞᱟᱹᱜᱤᱫ ᱱᱟ᱾ ᱟᱫᱚ ᱚᱱᱟᱜᱮ ᱦᱟᱸᱜ ᱛᱮᱦᱮᱧ ᱞᱟᱹᱰᱩ ᱟᱹᱠᱷᱨᱤᱧ ᱦᱩᱭᱩᱜ ᱞᱟᱹᱜᱤᱫ ᱱᱟ, ᱯᱚᱠᱚᱲᱤ ᱵᱮᱱᱟᱣ ᱦᱩᱭᱩᱜ ᱞᱟᱹᱜᱤᱫ ᱱᱟ᱾ ᱱᱚᱰᱮ ᱦᱟᱴ ᱦᱩᱭᱩᱜ ᱠᱟᱱᱟ ᱛᱚ, ᱟᱫᱚ ᱞᱟᱹᱰᱩ ᱠᱚ ᱵᱟᱠᱚ ᱟᱹᱠᱷᱨᱤᱧᱮᱜᱼᱟ᱾ ᱟᱫᱚ ᱤᱧ ᱢᱚᱱᱮᱭᱮᱜᱼᱟ, ᱪᱚᱞᱚ, ᱞᱟᱹᱰᱩ ᱵᱚᱱ ᱟᱹᱠᱷᱨᱤᱧᱟᱵᱚᱱ᱾ ᱟᱨ ᱯᱚᱠᱚᱲᱤ ᱠᱚ, ᱪᱮᱫ ᱠᱚ ᱦᱟᱸᱜ, ᱜᱳᱞ ᱜᱩᱞᱟᱹ ᱠᱚ ᱟᱨ ᱵᱮᱜᱽᱱᱤ ᱠᱚ, ᱪᱮᱫ ᱠᱚᱪᱚ ᱞᱮ ᱵᱮᱱᱟᱣ ᱞᱟᱹᱜᱤᱫ ᱱᱟ᱾ ᱟᱨ ᱱᱚᱛᱮ ᱨᱮ ᱦᱚᱯᱚᱱ ᱟᱭᱳ ᱱᱚᱜᱼᱚᱭ ᱯᱮᱸᱭᱟᱡᱽ ᱮ ᱜᱮᱫᱮᱫ ᱛᱟᱞᱮᱭᱟ᱾ ᱪᱟᱯᱚ ᱡᱩᱲᱩ ᱞᱮᱠᱟᱧ ᱢᱮᱥᱟ ᱟᱠᱟᱱᱟ᱾ ᱱᱚᱜᱼᱚ ᱱᱚᱰᱮ ᱢᱮᱱᱟᱜᱼᱟ, ᱚᱱᱟ ᱫᱚ ᱯᱟᱣᱨᱩᱴᱤ ᱠᱟᱱᱟ, ᱚᱱᱟ ᱫᱚ ᱵᱨᱮᱰ ᱞᱮ ᱵᱮᱱᱟᱣ ᱞᱟᱹᱜᱤᱫ ᱱᱟ᱾ ᱟᱨ ᱟᱞᱮ ᱞᱮ ᱢᱚᱱᱮᱭᱮᱜᱼᱟ ᱚᱲᱟᱜ ᱨᱮ ᱠᱷᱟᱹᱞᱤ ᱜᱮᱵᱚᱱ ᱛᱟᱦᱮᱱ ᱠᱟᱱᱟ, ᱵᱩᱫᱷᱵᱟᱨ ᱵᱩᱫᱷᱵᱟᱨ ᱦᱟᱴ ᱦᱩᱭᱩᱜ ᱠᱟᱱᱟ ᱛᱚ᱾ ᱟᱫᱚ ᱪᱚᱞᱚ, ᱡᱟᱦᱟᱸ ᱛᱤᱱᱟᱹᱜ ᱨᱮᱦᱚᱸ 1 ᱴᱟᱠᱟ 2 ᱴᱟᱠᱟ ᱨᱮᱦᱚᱸ ᱯᱩᱭᱥᱟᱹ ᱠᱟᱢᱟᱣ ᱟᱵᱚᱱ᱾ ᱟᱨ ᱡᱩᱫᱤ ᱞᱮ ᱠᱟᱢᱟᱣ ᱠᱷᱟᱱ ᱚᱱᱟᱜᱮ᱾ ᱟᱫᱚ ᱛᱮᱦᱮᱧ ᱜᱮ ᱦᱟᱸᱜ ᱯᱨᱚᱛᱷᱚᱢ ᱦᱟᱸᱜ ᱞᱮ ᱫᱚᱠᱟᱱ ᱞᱟᱹᱜᱤᱫ ᱱᱟ᱾ ᱟᱞᱮ ᱫᱚ ᱛᱤᱥ ᱦᱚᱸ ᱫᱚᱠᱟᱱ ᱠᱚᱫᱚ ᱵᱟᱞᱮ ᱞᱟᱜᱟᱣ ᱵᱟᱲᱟ ᱟᱠᱟᱫ᱾ ᱛᱮᱦᱮᱧ ᱜᱮ ᱯᱷᱟᱥᱴ ᱴᱟᱭᱤᱢ ᱦᱟᱸᱜ ᱪᱮᱫ ᱞᱮᱠᱟ ᱵᱩᱡᱷᱟᱹᱜ ᱠᱟᱱᱟ, ᱠᱩᱥᱤ ᱵᱩᱡᱷᱟᱹᱜ ᱠᱟᱱᱟ ᱥᱮ ᱪᱮᱫ ᱞᱮᱠᱟ ᱵᱩᱡᱷᱟᱹᱜ ᱠᱟᱱᱟ᱾ ᱩᱱᱠᱩ ᱫᱚᱠᱟᱱ ᱵᱟᱞᱟ ᱠᱚᱢᱟ ᱧᱮᱞ ᱵᱟᱲᱟ ᱠᱚᱣᱟᱞᱮ, ᱟᱹᱰᱤ ᱡᱳᱨ ᱞᱟᱹᱰᱩ ᱠᱚ ᱟᱹᱠᱷᱨᱤᱧᱮᱫ ᱛᱟᱠᱚᱣᱟ᱾ ᱟᱫᱚ ᱟᱞᱮᱭᱟᱜ ᱜᱮ ᱪᱮᱫ ᱞᱮᱠᱟ ᱟᱹᱠᱷᱨᱤᱧᱚᱜ ᱠᱟᱱᱟ ᱥᱮ ᱵᱟᱝ᱾ ᱱᱤᱛᱚᱜ ᱱᱚᱣᱟ ᱯᱮᱸᱭᱟᱡᱽ ᱠᱚ ᱜᱮᱫ ᱦᱩᱭᱩᱜᱼᱟ ᱯᱩᱨᱟᱹ ᱞᱚᱜᱚᱱ ᱞᱚᱜᱚᱱ᱾ ᱡᱚᱛᱚᱣᱟᱜ ᱜᱮᱫ ᱨᱮᱰᱤ ᱠᱚ ᱦᱩᱭᱮᱱᱟ, ᱯᱮᱸᱭᱟᱡᱽ ᱠᱚ, ᱥᱟᱹᱭ ᱠᱚ ᱟᱨ ᱫᱷᱩᱱᱤᱭᱟᱹ ᱯᱟᱛᱟ ᱠᱚ ᱢᱮᱱᱟᱜᱼᱟ᱾ ᱛᱚ ᱱᱤᱛᱚᱜ ᱤᱧ ᱪᱟᱞᱟᱜ ᱠᱟᱹᱱᱟᱹᱧ ᱦᱟᱴ ᱥᱮᱱ ᱯᱟᱨᱠᱚᱢ ᱤᱫᱤ ᱟᱛᱮᱫ᱾ ᱛᱚ ᱱᱚᱣᱟ ᱨᱮᱫᱚ ᱞᱟᱹᱰᱩ ᱠᱚ ᱦᱟᱸᱜ ᱫᱚᱦᱚ ᱦᱩᱭᱩᱜᱼᱟ, ᱟᱨ ᱦᱚᱯᱚᱱ ᱟᱭᱳ ᱢᱟᱲᱟᱝ ᱠᱟᱱ ᱛᱟᱹᱞᱤᱧᱟᱭ᱾ ᱪᱚᱞᱚ, ᱥᱮᱴᱮᱨ ᱦᱩᱭᱱᱟ᱾ ᱯᱟᱨᱠᱚᱢ ᱫᱚ ᱚᱠᱟ ᱥᱮᱫ ᱨᱮ? ᱱᱚᱛᱮ ᱨᱮ? ᱦᱚᱲ ᱠᱚ ᱟᱹᱣᱨᱤ ᱠᱚ ᱦᱤᱡᱩᱜᱼᱟ, ᱱᱤᱛᱚᱜ ᱫᱚ ᱠᱷᱟᱹᱞᱤ ᱜᱮ᱾ ᱢᱤᱫᱴᱟᱝ ᱵᱟᱨᱭᱟ ᱠᱚ ᱦᱮᱡ ᱟᱠᱟᱱᱟ, ᱫᱚᱠᱟᱱ ᱠᱚᱠᱚ ᱟᱹᱜᱩ ᱜᱚᱫ ᱟᱠᱟᱫᱼᱟ᱾ ᱛᱚ ᱱᱤᱛᱚᱜ ᱤᱧ ᱚᱲᱟᱜ ᱥᱮᱫ ᱤᱧ ᱨᱩᱣᱟᱹᱲ ᱮᱱᱟ᱾ ᱛᱚ ᱥᱚᱵᱽᱡᱤ ᱦᱟᱛᱟᱣ ᱵᱟᱠᱷᱨᱟ ᱡᱷᱚᱞᱟ ᱵᱟᱹᱧ ᱤᱫᱤ ᱟᱠᱟᱫᱼᱟ, ᱛᱚ ᱥᱚᱵᱽᱡᱤ ᱠᱚ ᱦᱟᱛᱟᱣ ᱦᱩᱭᱩᱜᱼᱟ᱾ ᱵᱟᱹᱦᱩ ᱟᱨ ᱦᱚᱯᱚᱱ ᱟᱭᱳ ᱫᱚ ᱯᱩᱨᱟᱹ ᱞᱟᱹᱰᱩ ᱪᱷᱟᱠᱟᱣ ᱠᱤᱱ ᱪᱷᱩᱴᱟᱹᱣ ᱩᱛᱟᱹᱨ ᱮᱱᱟ᱾ ᱟᱨ ᱱᱚᱜᱼᱚ ᱱᱚᱛᱮ ᱨᱮ ᱜᱳᱞ ᱜᱩᱞᱟᱹ ᱠᱤᱱ ᱵᱮᱱᱟᱣ ᱟᱠᱟᱫᱼᱟ, ᱟᱨ ᱱᱚᱛᱮ ᱨᱮ ᱢᱮᱱᱟᱜᱼᱟ ᱯᱚᱠᱚᱲᱤ, ᱟᱨ ᱱᱚᱛᱮ ᱨᱮ ᱢᱮᱱᱟᱜᱼᱟ ᱵᱨᱮᱰ ᱪᱚᱯ᱾ ᱟᱨ ᱱᱤᱛᱚᱜ ᱦᱚᱲ ᱠᱚ ᱟᱹᱣᱨᱤ ᱠᱚ ᱦᱤᱡᱩᱜᱼᱟ, ᱛᱚ ᱦᱮᱡ ᱡᱟᱣᱨᱟ ᱤᱫᱤᱜ ᱠᱟᱱᱟ ᱠᱚ ᱵᱟᱹᱭ ᱵᱟᱹᱭ ᱛᱮ ᱦᱟᱸᱜ, ᱵᱷᱤᱲ ᱤᱫᱤᱜᱼᱟ᱾ ᱛᱚ ᱱᱚᱣᱟ ᱫᱚ ᱱᱟᱣᱟ ᱱᱟᱣᱟ ᱦᱟᱴ ᱞᱟᱜᱟᱣ ᱠᱟᱱᱟ ᱥᱮ, ᱛᱚ ᱱᱤᱭᱟᱹ ᱢᱮᱥᱟ ᱯᱮᱭᱟ ᱦᱟᱴ ᱦᱩᱭᱩᱜ ᱠᱟᱱᱟ ᱦᱟᱸᱜ᱾ ᱛᱚ ᱠᱟᱹᱡ ᱠᱟᱹᱡ ᱛᱮ ᱦᱚᱲ ᱠᱚ ᱴᱷᱤᱠᱟᱹ ᱤᱫᱤ ᱞᱮᱠᱷᱟᱱ ᱦᱟᱸᱜ ᱠᱚ ᱦᱮᱡ ᱤᱫᱤᱜᱼᱟ᱾ ᱛᱚ ᱠᱚᱢ ᱠᱚᱢ ᱫᱷᱟᱨᱟ ᱜᱮ ᱵᱮᱱᱟᱣ ᱦᱩᱭ ᱠᱟᱱᱟ, ᱟᱨ ᱯᱷᱟᱥᱴ ᱴᱟᱭᱤᱢ ᱫᱚᱠᱟᱱ ᱞᱟᱜᱟᱣ ᱦᱩᱭᱩᱜ ᱠᱟᱱᱟ ᱥᱮ, ᱚᱱᱟ ᱠᱷᱟᱹᱛᱤᱨ ᱠᱚᱢ ᱠᱚᱢ ᱜᱮ ᱵᱮᱱᱟᱣ ᱦᱩᱭᱩᱜᱼᱟ᱾ ᱟᱨ ᱦᱚᱲ ᱠᱚ ᱦᱮᱡ ᱤᱫᱤᱜ ᱠᱟᱱᱟ ᱵᱟᱹᱭ ᱵᱟᱹᱭ ᱛᱮ ᱦᱟᱸᱜ᱾ ᱛᱚ ᱦᱟᱴ ᱠᱷᱚᱱ ᱫᱚ ᱮᱱᱟᱝ ᱨᱮᱜᱮ ᱞᱮ ᱨᱩᱣᱟᱹᱲ ᱠᱟᱱᱟ᱾ ᱞᱟᱹᱰᱩ ᱟᱹᱠᱷᱨᱤᱧ ᱞᱮ ᱤᱫᱤ ᱞᱮᱫ ᱛᱟᱦᱮᱱᱟ, ᱜᱳᱞ ᱜᱩᱞᱟᱹ ᱞᱮ ᱵᱮᱱᱟᱣ ᱞᱮᱫᱼᱟ, ᱟᱨ ᱯᱚᱠᱚᱲᱤ ᱞᱮ ᱵᱮᱱᱟᱣ ᱞᱮᱫ ᱛᱟᱦᱮᱱᱟ, ᱟᱨ ᱪᱮᱫ ᱵᱚᱱ ᱢᱮᱱᱟ, ᱵᱨᱮᱰ ᱪᱚᱯ᱾ ᱵᱨᱮᱰ ᱪᱚᱯ ᱞᱮ ᱵᱮᱱᱟᱣ ᱞᱮᱫ ᱛᱟᱦᱮᱱᱟ᱾ ᱟᱹᱠᱷᱨᱤᱧ ᱫᱚ ᱡᱚᱛᱚ ᱞᱮ ᱟᱹᱠᱷᱨᱤᱧ ᱪᱟᱵᱟ ᱠᱮᱫ ᱜᱮᱭᱟ᱾ ᱯᱷᱟᱥᱴ ᱴᱟᱭᱤᱢ ᱱᱤᱭᱟᱹ ᱫᱷᱟᱣ ᱜᱮ ᱯᱨᱚᱛᱷᱚᱢ ᱵᱟᱨ ᱫᱚᱠᱟᱱ ᱞᱮ ᱞᱟᱜᱟᱣ ᱞᱮᱫ ᱛᱟᱦᱮᱱᱟ᱾ ᱟᱫᱚ ᱤᱧ ᱫᱚ ᱞᱟᱡᱟᱣ ᱞᱟᱡᱟᱣ ᱤᱧ ᱵᱩᱡᱷᱟᱹᱣᱮᱫ ᱛᱟᱦᱮᱱᱟ ᱟᱹᱠᱷᱨᱤᱧ᱾ ᱟᱫᱚ ᱤᱧ ᱫᱚ ᱢᱤᱫ ᱥᱟᱭᱤᱰ ᱨᱤᱧ ᱛᱟᱦᱮᱸ ᱞᱮᱱᱟ, ᱱᱩᱠᱤᱱ ᱜᱮᱠᱤᱱ ᱟᱹᱠᱷᱨᱤᱧᱮᱫ ᱛᱟᱦᱮᱱᱟ᱾ ᱵᱟᱨ ᱫᱷᱟᱣ ᱥᱮ ᱛᱤᱱᱟᱹᱜ ᱫᱷᱟᱣ ᱮ ᱮᱢ ᱟᱠᱟᱫ ᱠᱚᱣᱟ? ᱦᱮᱸ, ᱵᱟᱨ ᱫᱷᱟᱣ ᱤᱧ ᱮᱢᱟᱜ ᱠᱚᱣᱟ, ᱟᱫᱚ ᱛᱟᱭᱚᱢ ᱫᱚ ᱤᱧ ᱫᱚ ᱥᱟᱭᱤᱰ ᱮᱱᱟᱹᱧ᱾ ᱤᱧ ᱫᱚ ᱞᱟᱡᱟᱣ ᱞᱟᱡᱟᱣ ᱤᱧ ᱵᱩᱡᱷᱟᱹᱣᱮᱫ ᱛᱟᱦᱮᱱᱟ᱾ ᱛᱤᱥ ᱦᱚᱸ ᱫᱚᱠᱟᱱ ᱵᱟᱝ ᱞᱟᱜᱟᱣ ᱦᱩᱭ ᱠᱟᱱᱟ, ᱯᱨᱚᱛᱷᱚᱢ ᱵᱟᱨ, ᱱᱤᱭᱟᱹ ᱵᱟᱨ ᱜᱮ ᱦᱟᱸᱜ ᱯᱨᱚᱛᱷᱚᱢ ᱵᱟᱨ ᱫᱚᱠᱟᱱ ᱞᱟᱜᱟᱣ ᱦᱩᱭᱱᱟ᱾ ᱟᱫᱚ ᱛᱟᱭᱚᱢ ᱫᱚ ᱟᱹᱠᱷᱨᱤᱧ ᱤᱫᱤᱭᱮᱱᱟ, ᱪᱟᱵᱟ ᱠᱮᱫ ᱜᱮᱭᱟᱞᱮ ᱡᱚᱛᱚᱣᱟᱜ ᱜᱮ᱾ ᱛᱟᱭᱚᱢ ᱫᱚ ᱟᱫᱚ ᱞᱟᱡᱟᱣ ᱵᱟᱹᱧ ᱵᱩᱡᱷᱟᱹᱣ ᱞᱮᱫᱼᱟ, ᱢᱟᱲᱟᱝ ᱢᱟᱲᱟᱝ ᱜᱮ ᱞᱟᱡᱟᱣ ᱤᱧ ᱵᱩᱡᱷᱟᱹᱣᱮᱫ ᱛᱟᱦᱮᱱᱟ, ᱛᱟᱭᱚᱢ ᱫᱚ ᱞᱟᱡᱟᱣ ᱵᱟᱹᱧ ᱵᱩᱡᱷᱟᱹᱣ ᱞᱮᱫᱼᱟ᱾ ᱟᱨ ᱡᱚᱛᱚ ᱟᱹᱠᱷᱨᱤᱧ ᱠᱚᱫᱚ ᱡᱚᱛᱚ ᱪᱟᱵᱟᱭᱮᱱ ᱜᱮ, ᱟᱨ ᱫᱟᱨᱟᱭ ᱦᱟᱴ ᱦᱚᱸ ᱱᱚᱝᱠᱟ ᱜᱮ᱾ ᱦᱳᱭ, ᱟᱫᱚ ᱟᱹᱭᱩᱵ ᱜᱮ ᱦᱟᱸᱜ, ᱢᱟᱱᱮ ᱟᱹᱭᱩᱵ ᱡᱚᱛᱚ ᱟᱹᱠᱷᱨᱤᱧ ᱪᱟᱵᱟ ᱵᱟᱲᱟ ᱠᱟᱛᱮ ᱟᱹᱭᱩᱵ ᱜᱚᱫ ᱮᱱ ᱜᱮᱭᱟ, 7ᱴᱟ ᱫᱚ ᱵᱟᱝ ᱵᱟᱡᱟᱣ ᱟᱠᱟᱱ ᱛᱟᱦᱮᱸᱫ᱾ ᱡᱚᱛᱚ ᱦᱚᱲ ᱥᱟᱢᱟᱱ ᱞᱮ ᱥᱟᱵ ᱞᱮᱫᱼᱟ ᱥᱮ, ᱚᱱᱠᱟ ᱦᱤᱡᱩᱜ ᱴᱟᱭᱤᱢ ᱵᱷᱤᱰᱤᱭᱳ ᱠᱚᱫᱚ ᱵᱟᱞᱮ ᱟᱨᱚ ᱚᱱᱠᱟ ᱜᱮ ᱵᱩᱫᱷᱵᱟᱨ ᱠᱮ ᱵᱩᱫᱷᱵᱟᱨ ᱫᱚ ᱦᱟᱴ ᱦᱩᱭᱩᱜ ᱠᱟᱱᱟ ᱱᱤᱛᱚᱜ ᱦᱟᱸᱜ᱾ ᱠᱤᱪᱷᱩ ᱫᱤᱱ ᱦᱩᱭᱱᱟ, ᱯᱮᱭᱟ ᱦᱟᱴ ᱦᱩᱭᱱᱟ ᱱᱤᱭᱟᱹ ᱢᱮᱥᱟ ᱦᱟᱸᱜ᱾ ᱟᱨ ᱱᱤᱛᱚᱜ ᱫᱚ ᱦᱟᱸᱜ ᱪᱟᱹᱞᱩ ᱜᱮ ᱛᱟᱦᱮᱱᱟ ᱱᱚᱣᱟ ᱦᱟᱴ ᱫᱚ ᱦᱟᱸᱜ᱾ ᱟᱨ ᱱᱚᱜᱼᱚᱭ ᱛᱮᱦᱮᱧ ᱫᱚ ᱯᱩᱨᱟᱹ ᱟᱹᱰᱤ ᱥᱤᱵᱤᱞ ᱜᱮᱞᱮ ᱩᱛᱩᱭᱮᱫᱼᱟ ᱵᱤᱞᱤ᱾ ᱱᱚᱜᱼᱚᱭ ᱩᱛᱩᱭᱮᱫ ᱛᱟᱞᱮᱭᱟ ᱱᱚᱛᱮ ᱨᱮ, ᱩᱛᱩᱭᱤᱡ ᱫᱚ᱾ ᱯᱩᱨᱟᱹ ᱥᱤᱵᱤᱞ ᱥᱤᱵᱤᱞ ᱩᱛᱩᱭᱮᱫ ᱛᱟᱞᱮᱭᱟ ᱛᱮᱦᱮᱧ ᱫᱚ ᱦᱟᱸᱜ᱾ ᱯᱩᱨᱟᱹ ᱛᱤᱱᱟᱹᱜ ᱵᱤᱞᱤ ᱵᱚᱱ ᱩᱛᱩᱭᱟ? 10ᱴᱤ? ᱛᱚ ᱱᱤᱛᱚᱜ ᱫᱚ ᱟᱞᱮ ᱫᱚ ᱫᱟᱠᱟ ᱞᱮ ᱡᱚᱢᱮᱜᱼᱟ᱾ ᱱᱚᱛᱮ ᱨᱮ ᱵᱤᱴᱤ ᱢᱮᱱᱟᱭᱟ᱾ ᱡᱷᱤ ᱫᱚ ᱡᱚᱢᱮᱜᱼᱟ᱾ ᱡᱚᱢ ᱢᱮ ᱵᱤᱴᱤ᱾ ᱪᱮᱫ ᱵᱚ ᱩᱛᱩ ᱟᱠᱟᱫ ᱵᱤᱴᱤ ᱛᱮᱦᱮᱧ? ᱟᱱᱰᱟ᱾ ᱟᱱᱰᱟ ᱩᱛᱩᱢ ᱠᱩᱥᱤᱭᱟᱜᱼᱟ ᱥᱮ ᱵᱟᱝ? ᱛᱤᱱᱟᱹᱜ ᱮᱢ ᱠᱩᱥᱤᱭᱟᱜᱼᱟ? ᱫᱚᱢᱮ᱾ ᱫᱚᱢᱮᱢ ᱠᱩᱥᱤᱭᱟᱜᱼᱟ? ᱤᱧᱟᱹᱜ ᱯᱷᱮᱵᱟᱨᱮᱴ ᱠᱟᱱᱟ᱾ ᱟᱢᱟᱜ ᱯᱷᱮᱵᱟᱨᱮᱴ ᱠᱟᱱᱟ? ᱟᱨ ᱡᱷᱤ ᱦᱚᱸ ᱦᱮᱡ ᱟᱠᱟᱱᱟᱭ ᱛᱮᱦᱮᱧ ᱫᱚ ᱦᱟᱴ ᱦᱟᱴ ᱫᱟᱬᱟᱱ ᱦᱤᱨᱤ ᱦᱮᱡ ᱟᱠᱟᱱᱟᱭ᱾ ᱟᱫᱚ ᱵᱟᱥᱟᱭᱮᱱᱟ᱾ ᱵᱟᱥᱟᱭᱮᱱᱟ᱾ ᱛᱮᱦᱮᱧ ᱫᱚ ᱦᱟᱴ ᱦᱮᱡ ᱞᱮᱱ ᱛᱟᱦᱮᱱᱟ, ᱵᱩᱫᱷᱵᱟᱨ ᱦᱟᱴ᱾ ᱟᱫᱚ ᱵᱟᱥᱟᱭᱮᱱᱟᱭ᱾ ᱟᱨ ᱡᱷᱤ ᱦᱚᱸ ᱫᱟᱠᱟᱭ ᱡᱚᱢᱮᱜᱼᱟ ᱱᱚᱜᱼᱚᱭ᱾ ᱟᱨ ᱵᱟᱹᱦᱩ ᱫᱚ ᱱᱚᱛᱮ ᱨᱮ ᱞᱩᱭᱮᱫ ᱛᱟᱞᱮ᱾ ᱞᱩᱭ ᱪᱷᱩᱴᱟᱹᱣ ᱟᱠᱟᱱᱟ᱾ ᱟᱨ ᱱᱚᱛᱮ ᱨᱮ ᱵᱮᱴᱟ ᱫᱚ ᱡᱟᱹᱯᱤᱫ ᱟᱠᱟᱫ, ᱱᱚᱜᱼᱚᱭ ᱱᱚᱛᱮ ᱨᱮ ᱢᱮᱱᱟᱭᱟ᱾ ᱯᱩᱨᱟᱹ ᱥᱟᱹᱨᱫᱤ ᱡᱟᱹᱯᱤᱫ ᱟᱠᱟᱫ᱾ ᱴᱟᱭᱤᱢ ᱦᱩᱭᱱᱟ ᱱᱟᱜ 10ᱴᱟ ᱵᱟᱡᱟᱜ ᱞᱟᱹᱜᱤᱫ ᱱᱟ, 15 ᱢᱤᱱᱤᱴ ᱵᱟᱹᱠᱤ ᱢᱮᱱᱟᱜᱼᱟ᱾ ᱟᱨ ᱛᱮᱦᱮᱧ ᱫᱚ ᱯᱩᱨᱟᱹ ᱟᱹᱰᱤ ᱞᱮᱴ ᱠᱟᱛᱮ ᱫᱟᱠᱟ ᱞᱮ ᱡᱚᱢᱮᱜᱼᱟ᱾